ᱥᱟᱱᱟᱢ ᱠᱚ ᱡᱚᱦᱟᱨ᱾ ᱟᱹᱫᱤᱵᱟᱹᱥᱤ ᱥᱮᱸᱜᱮᱞ ᱚᱵᱷᱤᱡᱟᱱ ᱥᱮᱫ ᱠᱷᱚᱡ ᱛᱮᱦᱮᱧ ᱠᱳᱞᱠᱟᱛᱟ ᱨᱮᱭᱟᱜ ᱨᱟᱱᱤ ᱨᱟᱥᱢᱚᱱᱤ ᱨᱳᱰ ᱨᱮ ᱢᱤᱫᱴᱟᱝ ᱫᱷᱟᱨᱱᱟ ᱯᱨᱚᱫᱚᱨᱥᱚᱱ ᱠᱟᱨᱡᱚᱠᱨᱚᱢ ᱪᱟᱞᱟᱜ ᱠᱟᱱᱟ᱾ ᱱᱚᱣᱟ ᱨᱮᱭᱟᱜ ᱩᱫᱽᱫᱮᱥᱥᱚ ᱫᱚ ᱠᱟᱱᱟ ᱡᱮ ᱡᱷᱟᱲᱜᱨᱟᱢ ᱡᱤᱞᱟᱹ ᱨᱮᱭᱟᱜ ᱡᱟᱢᱵᱚᱱᱤ ᱛᱷᱟᱱᱟ ᱟᱨ ᱯᱩᱨᱩᱞᱤᱭᱟᱹ ᱡᱤᱞᱟᱹ ᱨᱮᱭᱟᱜ ᱦᱩᱲᱟᱹ ᱛᱷᱟᱱᱟ ᱟᱱᱰᱟᱨ ᱨᱮ, ᱡᱟᱢᱵᱚᱱᱤ ᱛᱷᱟᱱᱟ ᱨᱮᱫᱚ ᱜᱩᱨᱩᱪᱚᱨᱚᱱ ᱦᱮᱢᱵᱨᱚᱢ ᱟᱨ ᱦᱩᱲᱟᱹ ᱛᱷᱟᱱᱟ ᱟᱱᱰᱟᱨ ᱨᱮᱫᱚ ᱢᱳᱨ ᱡᱚᱝᱜᱚᱞᱯᱩᱨ ᱟᱹᱛᱩ ᱢᱟᱹᱡᱷᱤ ᱯᱟᱨᱜᱟᱱᱟ ᱢᱟᱦᱟᱞ ᱧᱩᱛᱩᱢ ᱛᱮ ᱢᱳᱨ ᱡᱚᱝᱜᱚᱞᱯᱩᱨ ᱟᱹᱛᱩ ᱨᱤᱱ ᱦᱚᱲ ᱠᱚ ᱪᱮᱛᱟᱱ ᱨᱮ ᱨᱚᱛᱚᱱᱞᱟᱞ ᱦᱟᱸᱥᱫᱟ ᱟᱨ ᱚᱱᱠᱟᱜᱮ ᱡᱟᱢᱵᱚᱱᱤ ᱛᱷᱟᱱᱟ ᱟᱱᱰᱟᱨ ᱨᱮ ᱢᱟᱹᱡᱷᱤ ᱯᱟᱨᱜᱟᱱᱟ ᱢᱟᱦᱟᱞ ᱥᱚᱢᱟᱭ ᱦᱟᱸᱥᱫᱟ ᱟᱨ ᱚᱱᱟ ᱟᱹᱛᱩ ᱨᱤᱱᱤᱡ ᱢᱟᱹᱡᱷᱤ ᱜᱚᱱᱮᱥ ᱢᱩᱨᱢᱩ, ᱱᱩᱠᱩ ᱠᱚ ᱯᱩᱨᱟᱹ ᱜᱩᱱᱰᱟᱜᱟᱨᱫᱤ ᱠᱚ ᱪᱟᱞᱟᱣ ᱟᱠᱟᱫᱼᱟ ᱯᱩᱨᱟᱹ ᱵᱟᱝᱜᱟᱞ ᱨᱮ᱾ ᱟᱨ ᱥᱚᱝᱵᱤᱫᱷᱟᱱ ᱠᱟᱹᱱᱩᱱ ᱢᱟᱱᱚᱵ ᱚᱫᱷᱤᱠᱟᱨ ᱠᱚ ᱠᱷᱚᱱᱰᱚᱱᱮᱜᱼᱟ, ᱚᱱᱟ ᱠᱚ ᱩᱞᱞᱚᱝᱜᱷᱚᱱᱮᱜᱼᱟ᱾ ᱟᱨ ᱡᱚᱱᱚᱛᱚᱱᱛᱨᱚ ᱵᱟᱝ ᱠᱟᱛᱮ ᱨᱟᱡᱽᱛᱚᱱᱛᱨᱚ ᱵᱮᱵᱚᱥᱛᱷᱟ ᱠᱚ ᱪᱟᱞᱟᱣ ᱟᱠᱟᱫᱼᱟ᱾ ᱛᱚ ᱱᱚᱣᱟ ᱠᱷᱤᱞᱟᱯ ᱨᱮ ᱟᱹᱫᱤᱵᱟᱹᱥᱤ ᱥᱮᱸᱜᱮᱞ ᱚᱵᱷᱤᱭᱟᱱ ᱱᱚᱜᱼᱚᱭ ᱞᱟᱜᱟᱛᱟᱨ ᱮ ᱞᱟᱹᱲᱦᱟᱹᱭ ᱠᱟᱱᱟ᱾ ᱟᱨ 16 ᱢᱟᱨᱪ 2022 ᱛᱟᱹᱨᱤᱠᱷ ᱨᱮ ᱵᱷᱟᱨᱚᱛ ᱨᱤᱱᱤᱡ ᱨᱟᱥᱴᱨᱚᱯᱚᱛᱤ ᱩᱱ ᱡᱚᱦᱚᱜ ᱫᱚ ᱨᱟᱢᱱᱟᱛᱷ ᱠᱳᱵᱤᱱᱫ ᱮ ᱛᱟᱦᱮᱸ ᱠᱟᱱᱟ, ᱩᱱᱤ ᱜᱮᱭᱟᱯᱚᱱ ᱮᱢᱟᱫ ᱫᱮᱭᱟ᱾ ᱤᱱᱟᱹ ᱛᱟᱭᱚᱢ ᱢᱟᱦᱟᱢᱟᱦᱤᱢ ᱨᱟᱥᱴᱨᱚᱯᱚᱛᱤ ᱫᱨᱚᱯᱚᱫᱤ ᱢᱩᱨᱢᱩ 26 ᱟᱜᱚᱥᱴ 2022 ᱨᱮ ᱨᱟᱥᱴᱨᱚᱯᱚᱛᱤ ᱵᱷᱚᱵᱚᱱ ᱨᱮ ᱧᱟᱯᱟᱢ ᱠᱟᱛᱮ ᱩᱱᱤ ᱦᱚᱸ ᱜᱮᱭᱟᱯᱚᱱ ᱮᱢᱟᱫ ᱫᱮᱭᱟ ᱡᱮ ᱢᱟᱹᱡᱷᱤ ᱯᱟᱨᱜᱟᱱᱟ ᱵᱮᱵᱚᱥᱛᱷᱟ ᱨᱮ ᱡᱚᱱᱚᱛᱟᱱᱛᱨᱤᱠ ᱟᱨ ᱥᱚᱝᱵᱤᱫᱷᱟᱱᱤᱠ ᱥᱩᱫᱷᱟᱹᱨ ᱦᱩᱭᱩᱜ ᱢᱟ᱾ ᱢᱟᱹᱡᱷᱤ ᱯᱟᱨᱜᱟᱱᱟ ᱠᱚ ᱟᱛᱳ ᱨᱮᱱ ᱠᱚᱲᱟ ᱠᱩᱲᱤ ᱡᱮᱛᱮ ᱦᱚᱲ ᱫᱩᱲᱩᱵ ᱠᱟᱛᱮ ᱠᱚ ᱵᱟᱪᱷᱟᱣ ᱠᱚᱢᱟ ᱟᱨ ᱠᱩᱲᱤ ᱦᱚᱸ ᱢᱟᱹᱡᱷᱤ ᱠᱚ ᱦᱩᱭ ᱫᱟᱲᱮᱭᱟᱜ ᱢᱟ ᱟᱨ ᱡᱚᱱᱛᱟᱱᱛᱨᱤᱠ ᱛᱟᱹᱨᱤᱠᱟ ᱛᱮ ᱱᱚᱣᱟ ᱠᱟᱹᱢᱤ ᱦᱩᱭᱩᱜ ᱢᱟ᱾ ᱟᱨ ᱵᱟᱝᱠᱷᱟᱱ ᱨᱩᱢᱩᱜ ᱵᱩᱞᱩᱜ ᱰᱟᱸᱰᱚᱢ ᱵᱟᱨᱚᱱ ᱰᱟᱹᱱ ᱯᱟᱱᱛᱮ ᱦᱤᱥᱟᱹ ᱥᱩᱭᱟᱹ ᱟᱨ ᱦᱟᱺᱰᱤ ᱯᱟᱹᱨᱣᱟᱹ ᱪᱟᱠᱷᱱᱟ ᱴᱟᱠᱟ ᱯᱩᱭᱥᱟᱹ ᱛᱮ ᱵᱷᱳᱴ ᱠᱤᱨᱤᱧ ᱟᱹᱠᱷᱨᱤᱧ ᱱᱚᱣᱟ ᱵᱮᱵᱚᱥᱛᱷᱟ ᱪᱟᱞᱟᱣ ᱟᱠᱟ ᱜᱮ ᱛᱟᱦᱮᱱᱟ᱾ ᱟᱨ ᱱᱤᱥᱟᱹ ᱨᱮᱭᱟᱜ ᱵᱮᱵᱚᱦᱟᱨ ᱵᱟᱯᱞᱟ, ᱵᱷᱟᱸᱰᱟᱱ, ᱪᱷᱩᱛ ᱪᱷᱟᱹᱴᱭᱟᱹᱨ ᱠᱚᱨᱮ ᱦᱚᱸ ᱡᱟᱹᱨᱤ ᱛᱟᱦᱮᱱᱟ᱾ ᱱᱚᱣᱟᱛᱮ ᱥᱚᱢᱟᱡᱽ ᱵᱟᱹᱲᱤᱡᱚᱜ ᱠᱟᱱᱟ᱾ ᱛᱚ ᱱᱚᱣᱟ ᱠᱚ ᱥᱩᱫᱷᱟᱹᱨ ᱨᱮᱭᱟᱜ ᱠᱟᱹᱢᱤ ᱱᱤᱛ ᱪᱟᱞᱟᱜ ᱠᱟᱱᱟ, ᱢᱮᱱᱠᱷᱟᱱ ᱢᱟᱹᱡᱷᱤ ᱯᱟᱨᱜᱟᱱᱟ ᱢᱟᱦᱟᱞ ᱧᱩᱛᱩᱢ ᱛᱮ ᱠᱤᱪᱷᱤ ᱜᱟᱱ ᱦᱚᱲ ᱵᱟᱹᱲᱤᱡ ᱠᱟᱹᱢᱤ ᱨᱮ ᱢᱮᱱᱟᱜ ᱠᱚᱣᱟ᱾ ᱛᱚ ᱥᱚᱨᱠᱟᱨ, ᱵᱟᱝᱜᱟᱞ ᱥᱚᱨᱠᱟᱨ, ᱨᱟᱡᱽᱡᱚᱯᱟᱞ, ᱢᱩᱠᱷᱭᱚ ᱥᱚᱪᱤᱵᱽ, ᱰᱟᱭᱨᱮᱠᱴᱚᱨ ᱡᱮᱱᱟᱨᱮᱞ ᱯᱩᱞᱤᱥ, ᱡᱤᱞᱟᱹ ᱨᱤᱱ DM, SP ᱠᱚᱦᱚᱸ ᱟᱹᱰᱤ ᱫᱷᱟᱣ ᱪᱤᱴᱷᱤ ᱮᱢᱟᱫ ᱠᱚᱣᱟ᱾ ᱩᱱᱠᱩ ᱦᱚᱸ ᱨᱟᱡᱽᱱᱤᱛᱤᱠ ᱯᱨᱮᱥᱟᱨ ᱛᱮ, TMC ᱟᱜ ᱯᱨᱮᱥᱟᱨ ᱛᱮ ᱱᱚᱣᱟ ᱨᱮ ᱵᱟᱠᱚ ᱥᱩᱫᱷᱟᱹᱨ ᱫᱟᱲᱮᱭᱟᱜ ᱠᱟᱱᱟ᱾ ᱟᱨ ᱱᱚᱜᱼᱚᱭ ᱦᱟᱹᱞᱤ ᱨᱮ ᱡᱟᱢᱵᱚᱱᱤ ᱛᱷᱟᱱᱟ ᱨᱤᱱᱤᱡ ᱛᱷᱟᱱᱟ ᱤᱱᱪᱟᱨᱡᱽ ᱮᱠᱫᱚᱢ ᱥᱤᱫᱷᱟᱹ ᱥᱤᱫᱷᱟᱹ ᱜᱩᱨᱩᱪᱚᱨᱚᱱ ᱦᱮᱢᱵᱨᱚᱢᱮ ᱢᱮᱛᱟᱫ ᱫᱮᱭᱟ ᱡᱮ ᱟᱢ ᱫᱚ ᱢᱟᱹᱡᱷᱤ ᱯᱟᱨᱜᱟᱱᱟ ᱢᱟᱦᱟᱞ ᱨᱤᱱ ᱦᱚᱲ ᱠᱚ ᱥᱟᱞᱟᱜ ᱜᱮ ᱛᱟᱦᱮᱱ ᱢᱮ, ᱦᱟᱺᱰᱤ ᱧᱩᱭ ᱢᱮ, ᱯᱟᱹᱣᱨᱟᱹ ᱧᱩᱭ ᱢᱮ, ᱪᱚᱰᱚᱨ ᱟᱠᱟ ᱛᱟᱦᱮᱱ ᱢᱮ, ᱩᱱᱠᱩ ᱞᱮᱠᱟᱜᱮ ᱰᱟᱹᱱ ᱯᱟᱱᱛᱮ ᱟᱨ ᱵᱟᱲ ᱟᱨ ᱱᱚᱣᱟ ᱠᱟᱹᱢᱤ ᱨᱮ ᱟᱢ ᱫᱚ ᱩᱱᱠᱩ ᱥᱟᱞᱟᱜ ᱛᱟᱦᱮᱱ ᱢᱮ᱾ ᱱᱩᱭ ᱢᱮᱱ ᱠᱮᱜᱼᱟ, ᱵᱟᱝ ᱜᱮ, ᱤᱧ ᱫᱚ ᱵᱮᱨᱮᱞ ᱫᱟᱜ ᱛᱮᱜᱮ ᱵᱷᱟᱸᱰᱟᱱᱤᱧ ᱩᱢᱩᱜᱼᱟ᱾ ᱤᱱᱟᱹ ᱛᱟᱭᱚᱢ DM ᱥᱟᱞᱟᱜ ᱦᱚᱸ ᱡᱷᱟᱲᱜᱨᱟᱢ ᱡᱤᱞᱟᱹ ᱨᱤᱱ ᱥᱮᱸᱜᱮᱞ ᱱᱮᱛᱟ ᱠᱚ, ᱫᱮᱵᱮᱱ ᱥᱚᱨᱮᱱ, ᱡᱟᱦᱟᱸᱭ ᱡᱷᱟᱲᱜᱨᱟᱢ ᱨᱤᱱᱤᱡ ᱡᱤᱞᱟᱹ ᱥᱮᱸᱜᱮᱞ ᱯᱟᱨᱜᱟᱱᱟ ᱠᱟᱱᱟᱭ, ᱩᱱᱤ ᱥᱟᱞᱟᱜ ᱱᱩᱭ ᱜᱩᱨᱩᱪᱚᱨᱚᱱ ᱦᱚᱸᱭ ᱥᱮᱱᱟ᱾ ᱚᱸᱰᱮ ᱮᱰᱤᱥᱚᱱᱟᱞ SP ᱢᱮᱛᱟᱫ ᱠᱚᱣᱟᱭ, ᱟᱢᱨᱟ ᱛᱚ ᱢᱟᱱᱮ ᱡᱟᱦᱟᱸ ᱥᱮᱫ ᱥᱟᱸᱜᱮ ᱦᱚᱲ ᱠᱚ ᱛᱟᱦᱮᱱᱟ, ᱟᱞᱮ ᱫᱚ ᱩᱱᱠᱩᱣᱟᱜ ᱜᱮᱞᱮ ᱟᱸᱡᱚᱢᱟ᱾ ᱛᱚ ᱤᱧᱟᱹᱜ ᱢᱮᱱ ᱨᱮᱭᱟᱜ, ᱱᱩᱠᱩ ᱫᱚ ᱵᱟᱝᱜᱟᱞ ᱥᱚᱨᱠᱟᱨ, ᱯᱩᱞᱤᱥ ᱯᱨᱚᱥᱟᱥᱚᱱ ᱠᱟᱹᱱᱩᱱ ᱨᱮᱭᱟᱜ ᱱᱤᱛᱤ ᱥᱤᱫᱷᱟᱱᱛ ᱫᱚ ᱵᱟᱠᱚ ᱢᱟᱱᱟᱣ ᱵᱟᱛᱟᱣᱮᱫᱼᱟ᱾ ᱟᱨ ᱡᱟᱦᱟᱸ ᱥᱮᱫ ᱦᱚᱲ ᱰᱷᱮᱨ, ᱚᱱᱛᱮ ᱵᱷᱳᱴ ᱰᱷᱮᱨ, ᱚᱱᱠᱟ ᱩᱭᱦᱟᱹᱨ ᱠᱟᱛᱮ ᱱᱩᱠᱩ ᱢᱟᱹᱡᱷᱤ ᱯᱟᱨᱜᱟᱱᱟ ᱢᱟᱦᱟᱞ ᱨᱤᱱ ᱦᱚᱲ ᱠᱚ ᱥᱟᱯᱳᱨᱴᱮᱰ ᱠᱚᱣᱟ, ᱡᱟᱦᱟᱸ ᱵᱤᱞᱠᱩᱞ ᱚᱱᱱᱭᱟᱭᱯᱩᱨᱱ ᱠᱟᱹᱢᱤ ᱠᱟᱱᱟ᱾ ᱛᱚ ᱱᱚᱣᱟ ᱢᱟᱢᱞᱟ ᱨᱮ ᱱᱤᱛ ᱵᱟᱱᱟᱨ ᱢᱟᱢᱞᱟ ᱨᱮᱜᱮ ᱟᱞᱮᱭᱟᱜ ᱰᱤᱢᱟᱱᱰ ᱡᱮ ᱢᱟᱹᱡᱷᱤ ᱯᱟᱨᱜᱟᱱᱟ ᱢᱟᱦᱟᱞ ᱦᱚᱸᱠᱚ ᱥᱩᱫᱷᱟᱹᱨᱚᱜ ᱢᱟ, ᱛᱷᱟᱱᱟ ᱯᱩᱞᱤᱥ ᱡᱤᱞᱟᱹ ᱯᱨᱚᱥᱟᱥᱚᱱ ᱦᱚᱸᱠᱚ ᱥᱩᱫᱷᱟᱹᱨᱚᱜ ᱢᱟ, ᱟᱨ ᱵᱟᱝᱜᱟᱞ ᱥᱚᱨᱠᱟᱨ ᱦᱚᱸᱭ ᱥᱩᱫᱷᱟᱹᱨᱚᱜ ᱢᱟ᱾ ᱠᱟᱨᱚᱱ ᱢᱚᱨ ᱡᱚᱝᱜᱚᱞᱯᱩᱨ ᱟᱹᱛᱩ ᱨᱮᱭᱟᱜ ᱜᱷᱚᱴᱚᱱᱟ ᱤᱫᱤ ᱠᱟᱛᱮ ᱱᱮᱥᱱᱟᱞ ᱦᱤᱭᱩᱢᱮᱱ ᱨᱟᱭᱤᱴᱥ ᱠᱚᱢᱤᱥᱚᱱ ᱦᱚᱸ ᱠᱟᱛᱷᱟ ᱮᱢᱟᱫᱮ ᱛᱟᱦᱮᱸᱫ, ᱩᱱᱠᱩ ᱦᱚᱸ ᱠᱮᱥ ᱠᱚ ᱯᱷᱟᱭᱤᱞ ᱠᱮᱜᱼᱟ᱾ ᱵᱟᱝᱜᱟᱞ ᱥᱚᱨᱠᱟᱨ ᱮᱠᱥᱚᱱ ᱴᱮᱠᱮᱱ ᱨᱤᱯᱳᱨᱴ ᱠᱚ ᱠᱚᱭ ᱠᱮᱫᱮᱭᱟ, ᱵᱟᱭ ᱮᱢ ᱫᱟᱲᱮᱭᱟᱫᱼᱟ᱾ ᱤᱱᱟᱹ ᱛᱟᱭᱚᱢ ᱤᱧ ᱦᱚᱸ ᱢᱤᱫ ᱫᱤᱱ ᱢᱚᱨ ᱡᱚᱝᱜᱚᱞᱯᱩᱨ ᱟᱹᱛᱩ ᱥᱮᱱᱚᱜ ᱤᱧ ᱥᱟᱯᱲᱟᱣ ᱞᱮᱱᱟ᱾ ᱟᱹᱛᱩ ᱥᱩᱨ ᱨᱮ ᱟᱜᱼᱥᱟᱨ ᱠᱟᱹᱯᱤ ᱟᱛᱮ ᱠᱚ ᱮᱥᱮᱫ ᱠᱤᱫᱤᱧᱟ, ᱵᱟᱠᱚ ᱥᱮᱱ ᱦᱚᱪᱚᱣᱟᱫᱤᱧᱟ᱾ ᱛᱚ ᱱᱚᱣᱟ ᱠᱚᱛᱮ ᱱᱚᱝᱠᱟ ᱵᱩᱡᱷᱟᱹᱜ ᱠᱟᱱᱟ ᱡᱮ ᱵᱟᱝᱜᱟᱞ ᱨᱮᱫᱚ ᱠᱟᱹᱱᱩᱱ ᱠᱟ ᱨᱟᱡᱽ ᱫᱚ ᱵᱟᱝᱟ, ᱡᱚᱝᱜᱚᱞ ᱨᱟᱡᱽ ᱪᱟᱞᱟᱜ ᱠᱟᱱᱟ᱾ ᱟᱨ ᱱᱚᱣᱟ ᱠᱟᱨᱚᱱ ᱛᱮᱜᱮ ᱛᱮᱦᱮᱧ ᱱᱚᱰᱮ ᱫᱷᱟᱨᱱᱟ ᱮᱢ ᱠᱟᱛᱮ ᱨᱟᱡᱽᱯᱟᱞ ᱥᱟᱞᱟᱜ ᱧᱟᱯᱟᱢ ᱨᱮᱭᱟᱜ ᱤᱪᱪᱷᱟ ᱫᱚᱦᱚ ᱞᱟᱜᱼᱟ, ᱢᱮᱱᱠᱷᱟᱱ ᱯᱟᱞᱮᱫ ᱧᱟᱯᱟᱢ ᱵᱟᱭ ᱦᱩᱭ ᱫᱟᱲᱮᱭᱟᱜ ᱨᱮᱦᱚᱸ ᱟᱞᱮᱭᱟᱜ ᱜᱮᱭᱟᱯᱚᱱ ᱯᱚᱛᱨᱚ ᱪᱮ ᱢᱮᱢᱳᱨᱮᱱᱰᱟᱢ ᱫᱚ ᱱᱟᱦᱟᱜ ᱞᱮ ᱮᱢᱟᱭᱟ᱾ ᱟᱨ ᱱᱚᱣᱟ ᱞᱟᱹᱜᱤᱫ ᱛᱮᱜᱮ ᱯᱩᱨᱟᱹ ᱵᱟᱝᱜᱟᱞ ᱨᱮ ᱵᱟᱝᱜᱟᱞ ᱥᱚᱨᱠᱟᱨ, ᱡᱤᱞᱟ ᱣᱟᱭᱤᱡ ᱯᱩᱞᱤᱥ ᱯᱨᱚᱥᱟᱥᱚᱱ, ᱛᱷᱟᱱᱟ ᱤᱱᱪᱟᱨᱡᱽ ᱟᱨ ᱢᱟᱹᱡᱷᱤ ᱯᱟᱨᱜᱟᱱᱟ ᱢᱟᱦᱟᱞ ᱠᱚᱦᱚᱸ ᱱᱚᱣᱟ ᱠᱚ ᱵᱟᱰᱟᱭ ᱢᱟ ᱡᱮ ᱱᱚᱣᱟ ᱴᱷᱤᱠ ᱵᱟᱭ ᱦᱩᱭᱩᱜ ᱠᱟᱱᱟ᱾ ᱛᱚ 22 ᱢᱟᱭ 2023 ᱛᱟᱹᱨᱤᱠᱷ ᱨᱮ ᱯᱩᱨᱟᱹ ᱵᱟᱝᱜᱟᱞ ᱵᱚᱱᱫ ᱨᱮᱭᱟᱜ ᱰᱟᱠᱨᱟ ᱦᱩᱭ ᱟᱠᱟᱱᱟ ᱟᱨ ᱵᱚᱱᱫᱚ ᱦᱩᱭᱩᱜᱼᱟ᱾ ᱡᱮᱭᱥᱮ 17 ᱮᱯᱨᱤᱞ 2023 ᱛᱟᱹᱨᱤᱠᱷ ᱨᱮ ᱵᱟᱝᱜᱟᱞ ᱵᱚᱱᱫᱚ ᱦᱩᱭ ᱞᱮᱱᱟ, ᱫᱚᱠᱠᱷᱤᱱ ᱫᱤᱱᱟᱡᱽᱯᱩᱨ ᱨᱮ ᱟᱹᱫᱤᱵᱟᱹᱥᱤ ᱢᱚᱦᱤᱞᱟ ᱠᱚ ᱪᱮᱛᱟᱱ ᱨᱮ ᱚᱱᱱᱭᱟᱭ ᱚᱛᱛᱟᱪᱟᱨ ᱠᱷᱤᱞᱟᱯ ᱨᱮ᱾ ᱤᱱᱟᱹ ᱛᱟᱭᱚᱢ 30 ᱡᱩᱱ 2023 ᱛᱟᱹᱨᱤᱠᱷ ᱨᱮ ᱵᱤᱥᱣ ᱥᱟᱨᱱᱟ ᱫᱷᱚᱨᱚᱢ ᱠᱳᱰ ᱡᱚᱱᱚᱥᱚᱵᱷᱟ ᱠᱳᱞᱠᱟᱛᱟ ᱨᱮᱭᱟᱜ ᱵᱨᱤᱜᱮᱰ ᱯᱟᱨᱮᱰ ᱜᱨᱟᱣᱩᱱᱰ ᱨᱮ ᱥᱟᱯᱲᱟᱜᱼᱟ᱾ ᱟᱹᱫᱤᱵᱟᱹᱥᱤ ᱥᱮᱸᱜᱮᱞ ᱚᱵᱷᱤᱭᱟᱱ ᱥᱮᱫ ᱠᱷᱚᱡ ᱡᱷᱟᱲᱠᱷᱚᱸᱰ, ᱵᱟᱝᱜᱟᱞ, ᱵᱤᱦᱟᱨ, ᱩᱲᱤᱥᱥᱟ, ᱟᱥᱟᱢ, ᱛᱨᱤᱯᱩᱨᱟ, ᱚᱨᱩᱱᱟᱪᱚᱞ ᱯᱨᱚᱫᱮᱥ ᱨᱤᱱ 400 ᱜᱟᱱ ᱵᱞᱚᱠ ᱨᱤᱱ ᱥᱮᱸᱜᱮᱞ ᱚᱵᱷᱤᱭᱟᱱ ᱨᱤᱱ ᱟᱹᱭᱩᱨᱤᱭᱟᱹ, ᱠᱟᱹᱢᱤᱭᱟᱹ ᱟᱨ ᱥᱚᱢᱚᱨᱛᱷᱚᱠ ᱠᱚ, ᱩᱱᱠᱩ ᱞᱮ ᱱᱮᱣᱛᱟ ᱟᱠᱟᱫ ᱠᱚᱣᱟ᱾ ᱠᱟᱨᱡᱚᱠᱚᱨᱛᱟ ᱠᱟᱱᱟ ᱠᱚ ᱦᱤᱡᱩᱜᱼᱟ, ᱯᱞᱟᱥ 50 ᱞᱟᱠᱷ ᱦᱚᱲ 2011 ᱨᱮᱭᱟᱜ ᱡᱚᱱᱚᱜᱚᱬᱱᱟ ᱨᱮ ᱥᱟᱨᱱᱟ ᱫᱷᱚᱨᱚᱢ ᱠᱚ ᱚᱞ ᱞᱟᱜᱼᱟ ᱚᱱᱭᱚ ᱚᱱᱭᱚ ᱠᱚᱞᱚᱢ ᱨᱮ, ᱮᱱᱤ ᱟᱫᱟᱨ ᱠᱚᱞᱚᱢ ᱨᱮ᱾ ᱛᱚ ᱩᱱᱠᱩ 50 ᱞᱟᱠᱷ ᱟᱹᱫᱤᱵᱟᱹᱥᱤ, ᱥᱟᱱᱛᱟᱲ, ᱞᱟᱲᱠᱟ, ᱢᱩᱸᱰᱟᱹ, ᱩᱨᱟᱣ, ᱵᱷᱩᱢᱤᱡᱽ ᱤᱛᱭᱟᱫᱤ, ᱩᱱᱠᱩ ᱦᱚᱸᱠᱚ ᱱᱮᱣᱛᱟᱜ ᱠᱟᱱᱟ ᱪᱮ 50 ᱞᱟᱠᱷ ᱦᱚᱲ ᱥᱟᱨᱱᱟ ᱫᱷᱚᱨᱚᱢ ᱯᱮ ᱚᱞ ᱞᱟᱜᱼᱟ ᱟᱨ ᱠᱳᱞᱠᱟᱛᱟ ᱨᱮ ᱵᱤᱥᱥᱚ ᱥᱟᱨᱱᱟ ᱫᱷᱚᱨᱚᱢ ᱠᱳᱰ ᱡᱚᱱᱥᱚᱵᱷᱟ ᱦᱩᱭᱩᱜ ᱠᱟᱱᱟ, ᱟᱯᱮ ᱦᱤᱡᱩᱜ ᱯᱮ᱾ ᱟᱨ ᱚᱱᱠᱟᱜᱮ ᱥᱟᱱᱛᱟᱞᱤ ᱯᱟᱹᱨᱥᱤ ᱟᱨ ᱚᱞᱪᱤᱠᱤ ᱡᱷᱟᱲᱠᱷᱚᱸᱰ ᱨᱮ ᱯᱨᱚᱛᱷᱚᱢ ᱨᱟᱡᱽᱵᱷᱟᱥᱟ ᱵᱮᱱᱟᱜ ᱢᱟ, ᱱᱚᱣᱟ ᱞᱟᱹᱜᱤᱫ ᱱᱤᱛ ᱵᱷᱟᱨᱚᱛ ᱫᱤᱥᱚᱢ ᱨᱮ ᱯᱨᱟᱭ 100 ᱞᱟᱠᱷ ᱥᱟᱱᱛᱟᱞ ᱢᱮᱱᱟᱜ ᱠᱚᱣᱟ᱾ ᱟᱨᱦᱚᱸ ᱱᱮᱯᱟᱞ, ᱵᱷᱩᱴᱟᱱ, ᱵᱟᱝᱞᱟᱫᱮᱥ ᱨᱮᱦᱚᱸ ᱢᱮᱱᱟᱜ ᱠᱚᱣᱟ, ᱩᱱᱠᱩ ᱦᱚᱸᱞᱮ ᱱᱮᱣᱛᱟᱭᱮᱫ ᱠᱚᱣᱟ ᱡᱮ ᱥᱟᱞᱠᱷᱟᱱ ᱢᱩᱨᱢᱩ ᱟᱹᱭᱩᱨ ᱛᱮ ᱟᱨ ᱥᱟᱱᱛᱟᱞᱤ ᱵᱷᱟᱥᱟ ᱢᱳᱨᱪᱟ ᱞᱟᱲᱟᱣᱱᱟ ᱛᱮ ᱥᱟᱱᱛᱟᱞᱤ ᱯᱟᱹᱨᱥᱤ 22 ᱰᱤᱥᱮᱢᱵᱚᱨ 2003 ᱥᱟᱞ ᱨᱮ ᱚᱥᱴᱚᱢ ᱛᱟᱹᱞᱤᱠᱟ ᱨᱮ ᱚᱱᱛᱚᱨᱵᱷᱩᱠᱛᱚᱭᱮᱱᱟ᱾ ᱢᱮᱱᱠᱷᱟᱱ ᱡᱷᱟᱲᱠᱷᱚᱸᱰ ᱥᱚᱨᱠᱟᱨ ᱱᱤᱛ ᱦᱟᱹᱵᱤᱡ ᱱᱚᱣᱟ ᱨᱟᱡᱽ ᱵᱷᱟᱥᱟ ᱵᱟᱭ ᱵᱮᱱᱟᱣ ᱟᱠᱟᱫᱼᱟ᱾ ᱚᱱᱟ ᱦᱚᱸ ᱢᱟᱢᱞᱟ ᱠᱳᱞᱠᱟᱛᱟ ᱨᱮᱭᱟᱜ ᱵᱨᱤᱜᱮᱰ ᱯᱮᱨᱮᱰ ᱜᱨᱟᱣᱩᱱᱰ ᱨᱮ 30 ᱡᱩᱱ 2023 ᱨᱮᱭᱟᱜ ᱵᱤᱥᱟᱞ ᱡᱚᱱᱚᱥᱚᱵᱷᱟ, 4-5 ᱞᱟᱠᱷ ᱦᱚᱲ ᱦᱤᱡᱩᱜ ᱨᱮᱭᱟᱜ ᱞᱮ ᱟᱥᱟᱭᱮᱫᱟ᱾ ᱟᱨ ᱱᱚᱣᱟ ᱢᱟᱨᱟᱝ ᱡᱚᱱᱚᱥᱚᱵᱷᱟ ᱫᱚ ᱟᱢᱮᱨᱤᱠᱟ ᱨᱮ 300 ᱥᱟᱞ ᱜᱟᱱ ᱦᱮᱸᱫᱮ ᱦᱚᱲ ᱱᱤᱜᱽᱨᱳ ᱠᱚ ᱜᱩᱞᱟᱢ ᱠᱚ ᱛᱟᱦᱮᱸ ᱠᱟᱱᱟ᱾ ᱩᱱᱠᱩ ᱫᱚ ᱵᱷᱳᱴ ᱵᱟᱠᱚ ᱮᱢ ᱫᱟᱲᱮᱭᱟᱜᱼᱟ, ᱵᱟᱠᱚ ᱚᱞ ᱯᱟᱲᱦᱟᱣ ᱫᱟᱲᱮᱭᱟᱜᱼᱟ, ᱥᱚᱨᱠᱟᱨ ᱨᱮ ᱵᱟᱠᱚ ᱠᱟᱹᱢᱤ ᱫᱟᱲᱮᱭᱟᱜᱼᱟ, ᱨᱮᱞ ᱨᱮ ᱵᱟᱠᱚ ᱫᱮᱡ ᱫᱟᱲᱮᱭᱟᱜᱼᱟ, ᱦᱳᱴᱮᱞ ᱨᱮ ᱵᱟᱠᱚ ᱡᱚᱢ ᱫᱟᱲᱮᱭᱟᱜᱼᱟ᱾ ᱟᱨ ᱚᱱᱠᱟᱱ ᱦᱚᱲ ᱠᱚ ᱢᱤᱫᱴᱟᱝ ᱦᱮᱸᱫᱮ ᱱᱤᱜᱽᱨᱳ ᱦᱚᱲ ᱟᱠᱚ ᱛᱟᱞᱟ ᱠᱷᱚᱡ ᱰᱟᱠᱛᱟᱨ ᱢᱟᱨᱴᱤᱱ ᱞᱩᱛᱷᱟᱨ ᱠᱤᱝ ᱡᱩᱱᱤᱭᱟᱨ, ᱩᱱᱤ ᱢᱤᱫᱴᱟᱝ ᱠᱩᱠᱢᱩᱭ ᱮᱢᱟᱫ ᱠᱚᱣᱟ, ᱫᱮᱞᱟ ᱵᱚᱱ ᱠᱳᱞᱠᱟᱛᱟ ᱨᱮᱵᱚ ᱡᱟᱣᱨᱟᱜᱼᱟ᱾ ᱢᱟᱱᱮ ᱟᱢᱮᱨᱤᱠᱟ ᱨᱮᱭᱟᱜ ᱠᱳᱞᱠᱟᱛᱟ, ᱣᱟᱥᱤᱝᱴᱚᱱ ᱨᱮ 28 ᱟᱜᱚᱥᱴ 1963 ᱛᱟᱹᱨᱤᱠᱷ ᱨᱮ᱾ ᱟᱨ ᱡᱮᱛᱮ ᱦᱮᱸᱫᱮ ᱦᱚᱲᱮ ᱢᱮᱛᱟᱫ ᱠᱚᱣᱟ, 300 ᱥᱟᱞ ᱠᱷᱚᱡ ᱜᱩᱞᱟᱢ ᱞᱮᱠᱟ ᱢᱮᱱᱟᱜ ᱵᱚᱣᱟ, ᱫᱮᱞᱟ ᱵᱚᱱ ᱢᱤᱫ ᱴᱷᱮᱱ ᱵᱚ ᱡᱟᱣᱨᱟᱜᱼᱟ, ᱤᱧ ᱟᱯᱮ ᱜᱩᱞᱟᱢᱤ ᱠᱷᱚᱡ ᱤᱧ ᱟᱡᱟᱫ ᱯᱮᱭᱟ, ᱤᱧ ᱟᱯᱮ ᱡᱩᱢᱤᱫ ᱠᱟᱛᱮᱧ ᱡᱤᱛᱠᱟᱹᱨ ᱯᱮᱭᱟ᱾ ᱞᱮᱠᱤᱱ ᱠᱳᱞᱠᱟᱛᱟ ᱦᱤᱡᱩᱜ ᱦᱩᱭᱩᱜᱼᱟ, ᱟᱢᱮᱨᱤᱠᱟ ᱨᱮᱭᱟᱜ ᱠᱳᱞᱠᱟᱛᱟ᱾ ᱟᱨ 28 ᱟᱜᱚᱥᱴ 1963 ᱥᱟᱞ ᱨᱮ ᱩᱱᱟᱹᱜ ᱥᱟᱸᱜᱮ ᱦᱮᱸᱫᱮ ᱦᱚᱲ ᱠᱚ ᱡᱟᱣᱨᱟᱭᱮᱱᱟ, ᱩᱱᱟᱹᱜ ᱚᱠᱟ ᱫᱷᱟᱹᱨᱛᱤ ᱨᱮᱦᱚᱸ ᱦᱚᱲ ᱵᱟᱠᱚ᱾ ᱟᱨ ᱤᱧ ᱥᱟᱯᱷᱟᱧ ᱢᱮᱱ ᱫᱟᱲᱮᱭᱟᱜᱼᱟ ᱡᱮ ᱢᱟᱹᱡᱷᱤ ᱯᱟᱨᱜᱟᱱᱟ ᱢᱟᱦᱟᱞ ᱧᱩᱛᱩᱢ ᱛᱮ, ᱟᱥᱮᱠᱟ ᱧᱩᱛᱩᱢ ᱛᱮ, ᱚᱱᱚᱞᱤᱭᱟᱹ ᱧᱩᱛᱩᱢ ᱛᱮ, ᱟᱨᱦᱚᱸ ᱪᱤᱞᱤ ᱪᱤᱞᱤ ᱥᱚᱝᱜᱚᱴᱷᱚᱱ ᱠᱚᱪᱚ ᱦᱚᱲ ᱵᱤᱵᱷᱨᱟᱱᱛᱤ ᱨᱮᱠᱚ ᱫᱚᱦᱚ ᱟᱠᱟᱫ ᱠᱚᱣᱟ᱾ ᱞᱟᱹᱭ ᱟᱠᱚ ᱟᱞᱮ ᱫᱚ ᱱᱚᱱ ᱯᱚᱞᱤᱴᱤᱠᱟᱞ, ᱟᱨ ᱯᱩᱨᱟᱹ ᱯᱚᱞᱤᱴᱤᱠᱟᱞ ᱠᱚ ᱦᱟᱹᱵᱩᱫ ᱠᱟᱜᱼᱟ᱾ ᱢᱟᱱᱮ ᱦᱚᱲ ᱮᱲᱮ ᱨᱮᱜᱮ ᱢᱮᱱᱟᱜ ᱠᱚᱣᱟ᱾ ᱱᱟᱛᱮ ᱠᱚ ᱞᱟᱹᱭᱟ ᱱᱚᱱ ᱯᱚᱞᱤᱴᱤᱠᱟᱞ, ᱟᱨ ᱵᱷᱳᱴ ᱨᱮᱦᱚᱸ ᱠᱚ ᱛᱤᱸᱜᱩᱱ ᱠᱟᱱᱟ᱾ ᱛᱚ ᱱᱚᱝᱠᱟ ᱠᱟᱛᱮ ᱦᱚᱲ ᱵᱚ ᱵᱤᱵᱷᱨᱟᱱᱛᱤᱭᱮᱫ ᱠᱚᱣᱟ᱾ ᱟᱨ ᱡᱟᱦᱟᱸᱭ ᱠᱚᱣᱟᱜ ᱢᱤᱫ ᱯᱩᱭᱥᱟᱹ ᱨᱮᱭᱟᱜ ᱡᱳᱜᱽᱫᱟᱱ ᱵᱟᱹᱱᱩᱜᱼᱟ ᱥᱟᱱᱛᱟᱞᱤ ᱯᱟᱹᱨᱥᱤ ᱚᱥᱴᱚᱢ ᱛᱟᱹᱞᱤᱠᱟ ᱨᱮ ᱚᱱᱛᱚᱨᱵᱷᱩᱠᱛᱚᱭ ᱞᱟᱹᱜᱤᱫ, ᱩᱱᱠᱩ ᱠᱚ ᱢᱮᱱᱮᱜᱼᱟ ᱟᱞᱮᱭᱟᱜ ᱠᱟᱨᱚᱱ ᱛᱮ ᱦᱩᱭ ᱟᱠᱟᱱᱟ᱾ ᱟᱨᱮ ᱵᱟᱵᱟ, ᱟᱯᱮᱭᱟᱜ ᱠᱟᱨᱚᱱ ᱛᱮ ᱦᱩᱭ ᱟᱠᱟᱱ ᱠᱷᱟᱱ ᱞᱟᱹᱭ ᱯᱮ ᱥᱮ, ᱯᱨᱚᱢᱟᱱ ᱠᱚ ᱮᱢ ᱯᱮ᱾